ᱥᱟᱱᱛᱟᱞᱤ ᱱᱤᱭᱩᱡᱽ ᱪᱮᱱᱮᱞ ᱯᱟᱦᱴᱟ ᱥᱮᱫ ᱠᱷᱚᱱ ᱡᱚᱛᱚ ᱠᱚ ᱥᱟᱹᱜᱩᱱ ᱡᱚᱦᱟᱨ᱾ ᱠᱚᱠᱲᱟᱡᱷᱟᱨ ᱰᱤᱥᱴᱨᱤᱠᱴ ᱨᱮᱭᱟᱜ ᱜᱚᱥᱟᱭᱜᱟᱸᱣ ᱦᱟᱵᱽᱨᱩᱵᱤᱞ ᱟᱥᱩ ᱦᱮᱰ ᱚᱯᱷᱤᱥ ᱨᱮ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱜᱚᱥᱟᱭᱜᱟᱸᱣ ᱰᱤᱥᱴᱨᱤᱠᱴ ᱠᱚᱢᱤᱴᱤᱭᱟᱜ ᱟᱹᱭᱩᱨ ᱛᱮ ᱯᱩᱱ ᱫᱷᱟᱣᱟᱜ ᱠᱚᱱᱵᱷᱮᱱᱥᱚᱱ ᱫᱚ ᱦᱩᱭ ᱯᱟᱨᱚᱢᱮᱱᱟ᱾ ᱵᱤᱥᱮᱥ ᱠᱟᱨᱚᱱ ᱛᱮ ᱟᱥᱩ ᱜᱚᱥᱟᱭᱜᱟᱸᱣ ᱰᱤᱥᱴᱨᱤᱠᱴ ᱠᱚᱢᱤᱴᱤ ᱵᱮᱱᱟᱣ ᱵᱟᱝ ᱦᱩᱭ ᱞᱮᱱᱛᱮ ᱢᱟᱨᱮ ᱠᱚᱢᱤᱴᱤ 2 ᱪᱟᱸᱫᱚᱭ ᱠᱟᱹᱢᱤᱭᱟ ᱢᱮᱱᱛᱮ ᱞᱟᱹᱭ ᱡᱟᱹᱦᱤᱨ ᱠᱮᱫᱟ ᱟᱥᱩ ᱨᱮᱱ ᱵᱷᱟᱭᱤᱥ ᱯᱨᱮᱥᱤᱰᱮᱱᱴ ᱫᱩᱨᱜᱟᱹ ᱥᱚᱨᱮᱱ᱾ ᱢᱟᱹᱡᱷᱤ ᱞᱮᱠᱟᱛᱮ ᱨᱚᱢᱮᱥ ᱢᱩᱨᱢᱩ ᱟᱨ ᱢᱩᱞ ᱯᱟᱨᱟᱱᱤᱠ ᱞᱮᱠᱟᱛᱮ ᱫᱮᱵᱤᱞᱟᱞ ᱦᱮᱢᱵᱨᱚᱢ ᱟᱥᱟᱨᱤᱡ ᱦᱩᱫᱟᱹ ᱨᱮᱱ ᱦᱚᱸᱠᱚ ᱵᱟᱦᱟᱞ ᱚᱪᱚᱭᱮᱱᱟ᱾ ᱦᱤᱡᱩᱜ ᱠᱟᱱ 20 ᱛᱟᱹᱨᱤᱠᱷ ᱵᱷᱤᱛᱨᱤ ᱨᱮ ᱯᱩᱨᱟᱹᱯᱩᱨᱤ ᱡᱤᱞᱟᱹ ᱵᱟᱹᱭᱥᱤ ᱵᱟᱱᱟᱫᱟᱜ ᱢᱮᱱᱛᱮ ᱜᱚᱴᱟ ᱩᱨᱤᱡ ᱮᱱᱟ᱾ ᱚᱱᱟ ᱠᱟᱹᱢᱤ ᱦᱚᱨᱟ ᱨᱮ ᱢᱟᱨᱟᱝ ᱯᱮᱲᱟ ᱞᱮᱠᱟᱛᱮ ᱟᱥᱩ ᱨᱮᱱ IC president Bimal Hembrom ᱥᱮᱴᱮᱨ ᱮ ᱛᱟᱦᱮᱸ ᱠᱟᱱᱟ᱾ ᱟᱨ BTR ᱨᱮᱱ ᱮᱠᱡᱤᱠᱤᱭᱩᱴᱤᱵᱷ ᱢᱮᱢᱵᱟᱨ ᱣᱤᱞᱥᱚᱱ ᱦᱟᱸᱥᱫᱟ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ ᱯᱷᱟᱣᱩᱱᱰᱟᱨ ᱯᱨᱮᱥᱤᱰᱮᱱᱴ ᱠᱨᱤᱥᱴᱳᱯᱷᱟᱨ ᱴᱩᱰᱩ, ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱨᱮᱱ GS ᱨᱮᱢᱟᱱ ᱥᱚᱨᱮᱱ, ᱟᱥᱟᱢ ᱥᱟᱱᱛᱟᱞᱤ ᱥᱟᱦᱤᱛᱭᱚ ᱥᱟᱵᱷᱟ ᱨᱮᱱ ᱮᱠᱥ ᱯᱨᱮᱥᱤᱰᱮᱱᱴ ᱢᱚᱥᱮᱨᱟᱢ ᱢᱟᱨᱟᱱᱰᱤ ᱟᱨ ᱮᱢᱟᱱ ᱟᱥᱩ, ᱪᱤᱨᱟᱝ, ᱠᱚᱠᱲᱟᱡᱷᱟᱨ ᱰᱤᱥᱴᱨᱤᱠᱴ ᱠᱚᱢᱤᱴᱤ ᱠᱚᱨᱮᱱ ᱠᱟᱹᱢᱤᱭᱟᱹ ᱨᱟᱹᱥᱤᱭᱟᱹ ᱠᱚ ᱥᱮᱴᱮᱨ ᱠᱚ ᱛᱟᱦᱮᱸ ᱠᱟᱱᱟ᱾ ᱟᱨ ᱥᱟᱶᱛᱮ ᱟᱭᱢᱟ ᱢᱟᱱᱟᱱ ᱢᱟᱦᱟᱥᱚᱭ ᱠᱚᱦᱚᱸ ᱥᱮᱴᱮᱨ ᱠᱚ ᱛᱟᱦᱮᱸ ᱠᱟᱱᱟ᱾ ᱜᱚᱥᱟᱭᱜᱟᱸᱣ ᱠᱷᱚᱱᱟᱜ ᱥᱤᱵᱞᱟᱞ ᱴᱩᱰᱩᱣᱟᱜ ᱨᱤᱯᱳᱨᱴ, ᱥᱟᱱᱛᱟᱞᱤ ᱱᱤᱭᱩᱡᱽ᱾ ᱡᱷᱚᱜᱽᱲᱟ ᱪᱟᱞᱟᱣ, ᱚᱠᱟᱴᱟᱜ ᱵᱤᱢᱚᱞ ᱫᱟ ᱞᱟᱹᱭ ᱠᱮᱫ, ᱥᱟᱹᱨᱤ ᱢᱤᱫᱴᱮᱱ ᱟᱹᱰᱤ ᱤᱭᱟᱹ ᱠᱟᱛᱷᱟᱭ ᱞᱟᱹᱭ ᱠᱮᱫᱟ, ᱛᱤᱱᱟᱹᱜ ᱦᱟᱨᱚᱱ ᱠᱚᱥᱴᱚ ᱛᱮ ᱱᱚᱣᱟ ᱥᱚᱝᱜᱚᱴᱷᱚᱱ ᱵᱮᱱᱟᱣ ᱨᱟᱠᱟᱵ ᱦᱮᱡ ᱠᱟᱱᱟ᱾ ᱤᱧ ᱨᱮᱫᱚ ᱡᱟᱦᱟᱱ ᱫᱷᱚᱨᱚᱢ ᱨᱮᱭᱟᱜ ᱡᱟᱦᱟᱱ ᱤᱭᱟᱹ ᱫᱚ ᱵᱟᱝ ᱛᱟᱦᱮᱸ ᱠᱟᱱᱟ, ᱚᱱᱠᱟᱱᱟᱜ ᱡᱷᱚᱜᱽᱲᱟ ᱡᱷᱟᱹᱴᱤ ᱵᱟᱝ ᱛᱟᱦᱮᱸ ᱠᱟᱱᱟ, ᱦᱮᱸ ᱥᱮ ᱵᱟᱝ? ᱢᱮᱱᱠᱷᱟᱱ ᱛᱤᱨᱮ ᱚᱸᱰᱮ ᱠᱩᱞᱦᱤ ᱠᱩᱞᱦᱤ ᱨᱮ ᱯᱨᱳᱜᱨᱟᱢ ᱦᱩᱭᱱᱟ᱾ ᱢᱮᱱᱠᱷᱟᱱ ᱮᱠᱡᱤᱠᱤᱭᱩᱴᱤᱵᱷ ᱢᱤᱴᱤᱝ ᱨᱮ ᱦᱮᱡ ᱠᱟᱛᱮ ᱱᱤᱡᱮᱨᱮᱱ ᱥᱤᱱᱤᱭᱚᱨ ᱦᱤᱥᱟᱹᱵ ᱛᱮ ᱫᱮᱵᱤᱞᱟᱞ ᱫᱚ ᱚᱠᱚᱭ ᱵᱮᱱᱟᱣ ᱠᱟᱫᱮᱭᱟ? ᱟᱯᱮ ᱯᱮ ᱵᱮᱱᱟᱣ ᱠᱟᱫᱮᱭᱟ᱾ ᱨᱚᱢᱮᱥ ᱢᱟᱦᱟᱥᱚᱭ ᱚᱠᱚᱭ ᱵᱮᱱᱟᱣ ᱠᱟᱫᱮᱭᱟ? ᱟᱯᱮ ᱯᱮ ᱵᱮᱱᱟᱣ ᱠᱟᱫᱮᱭᱟ᱾ ᱛᱚ ᱟᱯᱮᱭᱟᱜ ᱠᱟᱛᱷᱟ ᱱᱤᱭᱮ ᱛᱮ ᱩᱱᱠᱤᱱ ᱪᱮᱫᱟᱜ ᱵᱟᱹᱠᱤᱱ ᱪᱤᱠᱟᱹᱭᱟ? ᱪᱤᱠᱟᱹᱭᱟ ᱠᱤᱱ? ᱟᱨ ᱡᱚᱦᱟᱨ, ᱢᱟ ᱞᱟᱹᱭ ᱢᱮ, ᱟᱯᱮ ᱠᱟᱱᱟ᱾ ᱛᱮᱦᱮᱧᱟᱜ ᱡᱚᱥ ᱢᱚᱛᱞᱚᱵ ᱛᱮᱦᱮᱧ ᱫᱚ ᱱᱚᱣᱟ ᱜᱮ ᱛᱟᱦᱮᱸ ᱠᱟᱱᱟ, ᱠᱟᱨᱚᱱ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱣᱟᱜ ᱠᱟᱨᱡᱚᱠᱟᱞ ᱫᱚ 3 ᱥᱮᱨᱢᱟ ᱠᱟᱱᱟ᱾ ᱟᱨ ᱚᱱᱟ 3 ᱥᱮᱨᱢᱟ ᱯᱩᱨᱟᱹᱣᱮᱱ ᱛᱮ ᱱᱟᱣᱟ ᱛᱮ ᱛᱮᱦᱮᱧ ᱢᱤᱫᱴᱮᱡ ᱠᱚᱱᱵᱷᱮᱱᱥᱚᱱ ᱦᱩᱭᱱᱟ᱾ ᱟᱨ ᱠᱚᱱᱵᱷᱮᱱᱥᱚᱱ ᱨᱮᱜᱮ ᱚᱱᱟ ᱵᱤᱥᱚᱭ ᱛᱮ ᱟᱭᱢᱟ ᱜᱟᱯᱟᱞᱢᱟᱨᱟᱣ ᱦᱩᱭᱱᱟ᱾ ᱟᱭᱢᱟ ᱜᱟᱯᱟᱞᱢᱟᱨᱟᱣ ᱦᱩᱭᱱᱟ᱾ ᱟᱨ ᱚᱱᱟᱨᱮ ᱜᱟᱯᱟᱞᱢᱟᱨᱟᱣ ᱦᱩᱭᱱᱟ ᱡᱮ ᱯᱨᱮᱥᱤᱰᱮᱱᱴ ᱥᱮᱠᱨᱮᱴᱟᱨᱤ ᱠᱚᱫᱚ ᱞᱟᱦᱟ ᱞᱤᱧ ᱛᱟᱦᱮᱸ ᱠᱟᱱ ᱥᱮ ᱞᱟᱦᱟ ᱠᱚᱢᱤᱴᱤ ᱛᱟᱦᱮᱸ ᱠᱟᱱ, ᱚᱱᱟᱜᱮ 3 ᱪᱟᱸᱫᱚ, 2 ᱪᱟᱸᱫᱚ ᱞᱟᱹᱜᱤᱫ ᱫᱚ ᱵᱟᱦᱟᱞ ᱛᱟᱦᱮᱱᱚᱜ ᱠᱟᱱᱟ᱾ ᱟᱨ 2 ᱪᱟᱸᱫᱚ ᱛᱟᱭᱚᱢ ᱢᱤᱫᱴᱮᱱ ᱮᱠᱡᱤᱠᱤᱭᱩᱴᱤᱵᱷ ᱢᱤᱴᱤᱝ ᱦᱩᱭᱩᱜᱼᱟ ᱰᱤᱥᱴᱨᱤᱠᱴ ᱠᱚᱢᱤᱴᱤ ᱦᱚᱛᱮᱛᱮ ᱟᱨ ᱥᱮ ᱥᱮᱱᱴᱨᱟᱞ ᱠᱚᱢᱤᱴᱤ ᱦᱚᱛᱮᱛᱮ᱾ ᱤᱱ ᱨᱮᱜᱮ ᱱᱚᱣᱟ ᱫᱚ ᱯᱚᱨᱚᱵᱚᱨᱛᱤ ᱯᱚᱨᱡᱟᱭ ᱞᱟᱹᱜᱤᱫ ᱥᱮ ᱫᱟᱨᱟᱭ ᱠᱟᱱ 3 ᱥᱮᱨᱢᱟ ᱞᱟᱹᱜᱤᱫ ᱮ ᱛᱟᱦᱮᱱᱟ ᱥᱮ ᱵᱟᱭ ᱛᱟᱦᱮᱱᱟ, ᱤᱱᱟᱹ 2 ᱪᱟᱸᱫᱚ ᱛᱟᱭᱚᱢ ᱜᱮ ᱱᱚᱣᱟ ᱨᱮᱭᱟᱜ ᱫᱚ ᱱᱤᱨᱤᱠᱷ ᱫᱚ ᱦᱩᱭᱩᱜᱼᱟ᱾ ᱟᱨ ᱱᱚᱣᱟ ᱥᱟᱶ ᱥᱚᱸᱜᱮ ᱛᱮ ᱡᱚᱲᱟᱣ ᱛᱟᱦᱮᱱᱟ ᱜᱟᱞᱢᱟᱨᱟᱣ ᱫᱚ ᱡᱮ ᱟᱵᱚ ᱟᱥᱟᱢ ᱫᱤᱥᱚᱢ ᱨᱮ ᱚᱠᱟᱴᱟᱜ ᱱᱟᱣᱟ ᱮᱰᱩᱠᱮᱥᱚᱱ ᱯᱚᱞᱤᱥᱤ, ᱱᱤᱭᱩ ᱮᱰᱩᱠᱮᱥᱚᱱ ᱯᱚᱞᱤᱥᱤ 2020 ᱨᱮᱭᱟᱜ ᱚᱠᱟ ᱫᱚ ᱥᱚᱨᱠᱟᱨ, ᱵᱷᱟᱨᱚᱛ ᱥᱚᱨᱠᱟᱨᱮ ᱞᱟᱹᱜᱩ ᱟᱠᱟᱫ, ᱱᱚᱣᱟ ᱠᱚ ᱵᱤᱥᱚᱭ ᱛᱮᱦᱚᱸ ᱜᱟᱞᱢᱟᱨᱟᱣ ᱦᱩᱭᱩᱜ ᱞᱟᱹᱜᱤᱫᱚᱜ ᱠᱟᱱᱟ ᱱᱤᱛᱚᱜ ᱦᱟᱸᱜ᱾ ᱟᱨ ᱥᱟᱶ ᱥᱚᱸᱜᱮ ᱛᱮᱜᱮ ᱟᱵᱚᱨᱮᱱ ᱟᱭᱢᱟ ᱡᱟᱭᱜᱟ ᱨᱮᱱ ᱦᱚᱲ ᱜᱮ ᱥᱮ ᱟᱹᱛᱩ ᱫᱤᱦᱟᱹᱛ ᱨᱮᱱ ᱦᱚᱲ ᱜᱮ ᱱᱚᱣᱟ ᱵᱟᱠᱚ ᱵᱟᱰᱟᱭᱟ ᱱᱤᱭᱩ ᱮᱰᱩᱠᱮᱥᱚᱱ ᱯᱚᱞᱤᱥᱤ ᱵᱟᱵᱚᱫ ᱛᱮ᱾ ᱛᱚ ᱱᱚᱣᱟ ᱵᱤᱥᱚᱭ ᱛᱮ ᱱᱤᱛᱚᱜ ᱯᱷᱟᱝᱠᱟ ᱯᱷᱟᱭᱟ ᱜᱟᱞᱢᱟᱨᱟᱣ ᱱᱚᱰᱮ ᱦᱩᱭᱩᱜᱼᱟ ᱦᱟᱸᱜ᱾ ᱥᱟᱶ ᱥᱚᱸᱜᱮ ᱛᱮᱦᱮᱧ ᱟᱵᱚ ᱥᱟᱱᱛᱟᱲ ᱡᱟᱹᱛ ᱠᱚ ᱵᱤᱥᱚᱭ ᱛᱮ ᱵᱚᱱ ᱵᱟᱲᱟᱭ ᱜᱮᱭᱟ, ᱟᱥᱟᱢ ᱫᱤᱥᱚᱢ ᱨᱮ ᱛᱤᱱᱟᱹᱜ ᱥᱟᱱᱛᱟᱲ ᱠᱚ ᱢᱮᱱᱟᱜ ᱠᱚᱣᱟ᱾ ᱡᱟᱭᱜᱟ ᱡᱩᱢᱤ ᱡᱚᱛᱚ ᱦᱚᱲᱟᱜ ᱜᱮ ᱢᱮᱱᱟᱜᱼᱟ, ᱢᱮᱱᱠᱷᱟᱱ ᱡᱟᱭᱜᱟ ᱡᱩᱢᱤ ᱪᱮᱫ ᱞᱮᱠᱟ ᱨᱟᱹᱠᱷᱤ ᱡᱚᱜᱟᱣ ᱡᱟᱹᱨᱩᱲ ᱢᱮᱱᱟᱜᱼᱟ, ᱥᱮ ᱪᱮᱫ ᱞᱮᱠᱟ ᱡᱟᱭᱜᱟ ᱛᱮ ᱟᱵᱚ ᱡᱟᱭᱜᱟ ᱡᱩᱢᱤ ᱠᱮᱴᱮᱡ ᱠᱟᱜ, ᱚᱱᱟ ᱵᱤᱥᱚᱭ ᱛᱮ ᱟᱵᱚᱨᱮᱱ ᱫᱤᱥᱚᱢ ᱯᱷᱟᱹᱫ ᱠᱚ ᱵᱟᱠᱚ ᱵᱟᱰᱟᱭᱟ᱾ ᱚᱱᱟᱛᱮ ᱱᱤᱭᱟᱹ ᱛᱟᱭᱚᱢ ᱜᱮ ᱚᱱᱟ ᱠᱚ ᱵᱤᱥᱚᱭ ᱛᱮ ᱜᱟᱞᱢᱟᱨᱟᱣ ᱦᱩᱭᱩᱜᱼᱟ, ᱪᱮᱫ ᱞᱮᱠᱟ ᱟᱵᱚᱨᱮᱱ ᱟᱥᱟᱢ ᱫᱤᱥᱚᱢ ᱨᱮᱱ ᱥᱟᱱᱛᱟᱲ ᱯᱷᱟᱹᱫ ᱠᱚᱣᱟᱜ ᱡᱟᱭᱜᱟ ᱡᱩᱢᱤ ᱪᱮᱫ ᱞᱮᱠᱟᱛᱮ ᱵᱟᱧᱪᱟᱣ ᱠᱚ ᱫᱚᱦᱚ ᱠᱮᱭᱟ, ᱱᱚᱣᱟ ᱵᱤᱥᱚᱭ ᱛᱮ ᱢᱤᱫ ᱵᱟᱨ ᱱᱮᱣᱛᱟ ᱯᱮᱲᱟ ᱠᱚ ᱢᱮᱱᱟᱜ ᱠᱚ ᱛᱟᱵᱚᱱᱟ, ᱩᱱᱠᱩ ᱢᱚᱡᱽ ᱠᱚ ᱟᱞᱳᱠᱯᱟᱛ ᱵᱚᱱᱟ ᱱᱤᱭᱟᱹ ᱛᱟᱭᱚᱢ ᱜᱮ, ᱡᱮᱢᱚᱱ ᱡᱚᱛᱚ ᱦᱚᱲᱟᱜ ᱡᱟᱭᱜᱟ ᱡᱩᱢᱤ ᱡᱮᱢᱚᱱ ᱵᱟᱝ ᱱᱚᱥᱴᱚᱜ, ᱥᱮ ᱡᱚᱛᱚ ᱦᱚᱲᱟᱜ ᱡᱟᱭᱜᱟ ᱡᱩᱢᱤ ᱡᱮᱢᱚᱱ ᱮᱯᱚᱨ ᱡᱮᱴᱷᱮ ᱵᱟᱝ ᱪᱟᱞᱟᱜ, ᱡᱚᱛᱚ ᱦᱚᱲᱟᱜ ᱡᱟᱭᱜᱟ ᱡᱩᱢᱤ ᱡᱮᱢᱚᱱ ᱠᱟᱹᱢᱤ ᱨᱩᱯ ᱨᱮᱵᱚᱱ ᱟᱹᱜᱩ ᱫᱟᱲᱮᱭᱟᱜ, ᱡᱚᱛᱚ ᱦᱚᱲᱟᱜ ᱡᱟᱭᱜᱟ ᱡᱩᱢᱤ ᱜᱮ ᱡᱮᱢᱚᱱ ᱢᱤᱫᱴᱮᱡ ᱤᱱᱠᱟᱢ ᱥᱳᱨᱥ ᱵᱚᱱ ᱵᱮᱱᱟᱣ ᱫᱟᱲᱮᱭᱟᱜ, ᱱᱚᱣᱟ ᱠᱚ ᱵᱤᱥᱚᱭ ᱛᱮ ᱟᱵᱚᱨᱮᱱ ᱢᱟᱦᱟᱥᱚᱭ ᱠᱚ ᱢᱚᱡᱽ ᱢᱮᱱᱟᱜ ᱠᱚᱣᱟ, ᱩᱱᱠᱩ ᱱᱤᱭᱮ ᱛᱮ ᱱᱤᱭᱟᱹ ᱛᱟᱭᱚᱢ ᱜᱮ ᱜᱟᱞᱢᱟᱨᱟᱣ ᱱᱚᱰᱮ ᱦᱩᱭᱩᱜ ᱞᱟᱹᱜᱤᱫᱚᱜ ᱠᱟᱱᱟ᱾ ᱚᱠᱟ ᱫᱚ ᱜᱳᱞᱟᱜᱷᱟᱴ ᱨᱮ ᱥᱚᱨᱩᱯᱚᱛᱷᱟᱨ ᱨᱮ ᱟᱭᱤᱱᱤ ᱵᱷᱟᱵᱮ ᱚᱠᱟᱴᱟᱜ ᱠᱚᱢᱤᱴᱤ ᱵᱮᱱᱟᱣ ᱟᱠᱟᱱ, ᱚᱱᱟ ᱠᱚᱢᱤᱴᱤ ᱠᱟᱱᱟ᱾ ᱟᱨ ᱚᱠᱚᱭ ᱫᱚ ᱱᱚᱣᱟ ᱠᱚᱢᱤᱴᱤ ᱟᱭᱤᱱᱤ ᱵᱮᱱᱟᱣ ᱠᱚᱢᱤᱴᱤ ᱚᱵᱳᱭᱫᱷᱚ ᱠᱚ ᱜᱚᱴᱷᱚᱱ ᱟᱠᱟᱫ, ᱟᱵᱚᱨᱮᱱ ᱢᱟᱱ ᱯᱨᱮᱥᱤᱰᱮᱱᱴ, ᱱᱤᱛ ᱦᱚᱸ ᱟᱞᱮ ᱯᱨᱮᱥᱤᱰᱮᱱᱴ ᱦᱤᱥᱟᱹᱵ ᱛᱮᱞᱮ ᱢᱟᱱᱟᱣ ᱜᱟᱱᱟᱣ ᱤᱫᱤ ᱠᱟᱱᱟ, ᱯᱨᱮᱥᱤᱰᱮᱱᱴ ᱦᱤᱥᱟᱹᱵ ᱛᱮᱞᱮ ᱟᱸᱜᱚᱪ ᱟᱠᱟᱫᱮᱭᱟ᱾ ᱢᱮᱱᱠᱷᱟᱱ 3 ᱪᱟᱸᱫᱚ ᱥᱚᱢᱚᱭ ᱞᱮ ᱮᱢ ᱠᱟᱣᱫᱮᱭᱟ ᱩᱱᱤ ᱠᱞᱤᱭᱟᱨᱯᱷᱤᱠᱮᱥᱚᱱ ᱮᱢᱚᱜ ᱞᱟᱹᱜᱤᱫ᱾ ᱦᱚᱭᱛᱳ ᱟᱡ ᱮ ᱢᱟᱦᱟᱥᱚᱭᱚᱜᱼᱟ, ᱟᱨ ᱵᱟᱝᱠᱷᱟᱱ ᱦᱚᱭᱛᱳ ᱟᱡ ᱱᱚᱣᱟ ᱥᱟᱶᱛᱟ ᱨᱮᱱ ᱢᱟᱹᱡᱷᱤᱭᱟᱜ ᱯᱚᱫ ᱮ ᱦᱟᱛᱟᱣᱟ᱾ ᱛᱚ ᱱᱚᱣᱟ ᱞᱟᱹᱜᱤᱫ ᱠᱞᱤᱭᱟᱨᱯᱷᱤᱠᱮᱥᱚᱱ ᱞᱟᱹᱜᱤᱫ 3 ᱪᱟᱸᱫᱚ ᱥᱚᱢᱚᱭ ᱞᱮ ᱮᱢ ᱠᱟᱫᱮᱭᱟ᱾ ᱟᱨ ᱚᱱᱟ 3 ᱪᱟᱸᱫᱚ ᱞᱟᱹᱜᱤᱫ ᱵᱷᱟᱨᱯᱨᱟᱯᱛᱚ ᱥᱚᱵᱷᱟᱯᱚᱛᱤ ᱦᱤᱥᱟᱹᱵ ᱛᱮ ᱵᱤᱢᱚᱞ ᱠᱩᱢᱟᱨ ᱦᱮᱢᱵᱨᱚᱢ ᱞᱮ ᱟᱭᱥᱤ ᱯᱨᱮᱥᱤᱰᱮᱱᱴ ᱞᱮ ᱵᱮᱱᱟᱣ ᱟᱠᱟᱫᱮᱭᱟ᱾ ᱟᱞᱮ ᱥᱮᱫ ᱠᱷᱚᱱ ᱠᱞᱤᱭᱟᱨ ᱠᱟᱴ ᱠᱟᱛᱷᱟ ᱠᱟᱱᱟ, ᱡᱮᱢᱚᱱ ᱚᱠᱟ ᱫᱚ ᱟᱠᱚ ᱚᱱᱟ ᱥᱟᱵ ᱡᱩᱨᱤ ᱨᱮᱠᱚ ᱵᱮᱱᱟᱣ ᱟᱠᱟᱫ ᱜᱳᱞᱟᱜᱷᱟᱴ ᱨᱮ ᱱᱟᱣᱟ ᱛᱮ ᱢᱤᱫᱴᱮᱱ ᱠᱚᱢᱤᱴᱤ, ᱚᱱᱟ ᱯᱨᱮᱥᱤᱰᱮᱱᱴ ᱢᱤᱱᱴᱩ ᱦᱮᱢᱵᱨᱚᱢ, ᱥᱮᱠᱨᱮᱴᱟᱨᱤ ᱫᱤᱯᱟᱝᱠᱚᱨ ᱦᱮᱢᱵᱨᱚᱢ, ᱚᱱᱟ ᱠᱚᱢᱤᱴᱤ ᱡᱮᱢᱚᱱ ᱦᱤᱡᱩᱜ ᱠᱟᱱ 3 ᱪᱟᱸᱫᱚ ᱵᱷᱤᱛᱤᱨ ᱨᱮ, ᱦᱤᱡᱩᱜ ᱠᱟᱱ 2 ᱪᱟᱸᱫᱚ ᱵᱷᱤᱛᱤᱨ ᱛᱮ, 1 ᱪᱟᱸᱫᱚ ᱢᱟ ᱚᱞᱨᱮᱰᱤ ᱠᱨᱚᱥ ᱠᱮᱫᱟ, ᱦᱤᱡᱩᱜ ᱠᱟᱱ 2 ᱪᱟᱸᱫᱚ ᱵᱷᱤᱛᱤᱨ ᱛᱮ ᱡᱮᱢᱚᱱ ᱠᱚ ᱵᱷᱚᱝᱜᱚᱭ, ᱟᱨ ᱟᱞᱮ ᱚᱠᱟ ᱞᱮ ᱵᱮᱱᱟᱣ ᱟᱠᱟᱫ ᱚᱱᱟ ᱠᱚᱢᱤᱴᱤ ᱦᱚᱸ ᱟᱞᱮ ᱞᱮ ᱵᱷᱚᱝᱜᱚᱭᱟ᱾ ᱠᱟᱨᱚᱱ ᱩᱱᱠᱩ ᱠᱚ ᱵᱮᱱᱟᱣ ᱞᱟᱦᱟ ᱟᱠᱟᱫ ᱛᱮ ᱠᱚᱢᱤᱴᱤ ᱫᱚ ᱩᱱᱠᱩ ᱵᱷᱚᱝᱜᱚ ᱞᱟᱦᱟᱭ ᱞᱟᱜᱟᱣ ᱠᱚᱣᱟ᱾ ᱟᱨ ᱩᱱᱠᱩ ᱠᱚ ᱵᱷᱚᱝᱜᱚ ᱞᱮᱠᱷᱟᱡ ᱜᱮ ᱟᱞᱮ ᱦᱚᱸ ᱚᱱᱟ ᱠᱚᱢᱤᱴᱤ ᱞᱮ ᱵᱷᱚᱝᱜᱚᱭᱟ᱾ ᱟᱨ ᱚᱱᱠᱟᱛᱮ ᱢᱤᱫᱴᱮᱱ ᱱᱟᱣᱟ ᱢᱤᱫᱴᱮᱱ ᱟᱨᱦᱚᱸ ᱠᱚᱢᱤᱴᱤ ᱵᱮᱱᱟᱜᱼᱟ᱾ ᱟᱨ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱛᱤᱥ ᱨᱮᱦᱚᱸ ᱚᱱᱟ ᱵᱷᱟᱜᱽ ᱵᱷᱟᱜᱽ ᱠᱚᱢᱤᱴᱤ ᱵᱟᱝ ᱛᱟᱦᱮᱱᱟ᱾ ᱟᱞᱮ ᱥᱮᱫ ᱠᱷᱚᱱ ᱩᱱᱤ ᱴᱷᱮᱱ, ᱯᱨᱮᱥᱤᱰᱮᱱᱴ ᱥᱮ ᱥᱮᱠᱨᱮᱴᱟᱨᱤ ᱴᱷᱮᱱ ᱱᱚᱣᱟ ᱱᱮᱦᱚᱨ ᱛᱟᱦᱮᱱ ᱠᱟᱱᱟ, ᱡᱮᱢᱚᱱ ᱟᱯᱮᱭᱟᱜ ᱚᱠᱟ ᱥᱟᱵ ᱡᱩᱨᱤ ᱨᱮᱯᱮ ᱵᱮᱱᱟᱣ ᱟᱠᱟᱫ ᱚᱱᱟ ᱠᱚᱢᱤᱴᱤ ᱡᱮᱢᱚᱱ ᱯᱮ ᱰᱤᱡᱚᱞᱵᱷ, ᱤᱱᱟᱹ ᱥᱟᱞᱟᱜ ᱛᱮ ᱟᱞᱮ ᱚᱱᱟ ᱠᱚᱢᱤᱴᱤ ᱞᱮ ᱰᱤᱡᱚᱞᱵᱷ᱾ ᱟᱨ ᱩᱱᱠᱩ ᱠᱚᱴᱷᱮᱱ ᱱᱚᱣᱟ ᱜᱮ ᱟᱨᱫᱟᱥ ᱛᱟᱦᱮᱱ ᱠᱟᱱᱟ ᱡᱮ ᱟᱞᱮ ᱢᱟᱞᱮ ᱟᱯᱤᱞ ᱟᱹᱜᱩ ᱟᱠᱟᱫ ᱜᱮᱭᱟ, ᱟᱞᱮ ᱞᱮ ᱱᱮᱦᱚᱨ ᱟᱹᱜᱩ ᱟᱠᱟᱫ ᱜᱮᱭᱟ, ᱡᱮᱢᱚᱱ ᱱᱩᱠᱩ ᱚᱠᱚᱭ ᱠᱚ ᱯᱷᱟᱣᱩᱱᱰᱟᱨ ᱢᱮᱱᱟᱜ ᱠᱚ ᱥᱮ ᱚᱠᱚᱭ ᱠᱚ ᱵᱩᱫᱽᱫᱷᱤᱡᱤᱵᱤ ᱢᱮᱱᱟᱜ ᱠᱚ, ᱱᱩᱠᱩ ᱡᱮᱢᱚᱱ ᱩᱱᱠᱩ ᱠᱚ ᱯᱨᱚᱥᱱᱚ ᱠᱚ ᱥᱮ ᱩᱱᱠᱩ ᱠᱚ ᱠᱩᱞᱤ ᱠᱚ ᱡᱮ ᱪᱮᱫᱟᱜ ᱱᱚᱝᱠᱟ ᱦᱩᱭᱱᱟ᱾ ᱟᱞᱮ ᱢᱟᱠᱚ ᱠᱩᱞᱤᱭᱮᱫ ᱞᱮ, ᱟᱞᱮ ᱢᱟᱞᱮ ᱚᱱᱟ ᱞᱮ ᱞᱟᱹᱭ ᱨᱩᱣᱟᱹᱲ ᱠᱚ ᱠᱟᱱ ᱡᱮ ᱟᱞᱮᱭᱟᱜ ᱫᱚ ᱥᱟᱝᱵᱤᱫᱷᱟᱱᱤᱠ ᱵᱷᱟᱵᱮ ᱵᱮᱱᱟᱣ ᱠᱚᱢᱤᱴᱤ ᱠᱟᱱᱟ ᱟᱨ ᱟᱠᱚ ᱠᱚ ᱵᱮᱱᱟᱣ ᱠᱮᱫᱟ, ᱱᱚᱣᱟ ᱠᱚᱢᱤᱴᱤ ᱚᱵᱳᱭᱫᱷᱚ ᱜᱷᱳᱥᱚᱱᱟ ᱠᱟᱜᱼᱟ ᱠᱚ, ᱚᱱᱟ ᱠᱷᱟᱹᱛᱤᱨ ᱛᱮ ᱱᱟᱣᱟᱱᱟᱜ ᱠᱚᱢᱤᱴᱤ ᱫᱚ ᱵᱮᱱᱟᱣ ᱦᱩᱭ ᱠᱟᱱᱟ᱾ ᱚᱱᱟᱛᱮ ᱡᱮᱢᱚᱱ ᱩᱱᱠᱩ ᱱᱚᱣᱟ ᱮᱥᱩᱨᱮᱱᱥ ᱠᱚ ᱮᱢᱚᱜ ᱢᱟ, ᱡᱮᱢᱚᱱ ᱚᱱᱟ ᱠᱚᱢᱤᱴᱤ ᱠᱚ ᱵᱷᱚᱝᱜᱚᱭᱟ ᱟᱨ ᱱᱚᱣᱟ ᱢᱤᱫᱴᱮᱱ ᱠᱚᱢᱤᱴᱤ ᱨᱮᱠᱚ ᱦᱤᱡᱩᱜᱼᱟ᱾ ᱵᱟᱹᱧ ᱢᱮᱱᱫᱟ ᱩᱱᱠᱩ ᱨᱮᱱ ᱠᱚ ᱦᱩᱭᱩᱜᱼᱟ, ᱵᱟᱹᱧ ᱢᱮᱱᱫᱟ ᱱᱚᱣᱟᱴᱟᱜ ᱠᱚᱢᱤᱴᱤ ᱨᱮᱱ ᱠᱚ ᱦᱩᱭᱩᱜᱼᱟ, ᱡᱮᱢᱚᱱ ᱩᱱᱠᱩ ᱚᱱᱟ ᱠᱚᱢᱤᱴᱤ ᱠᱚ ᱵᱷᱚᱝᱜᱚᱭ ᱟᱨ ᱟᱞᱮ ᱦᱚᱸ ᱱᱚᱣᱟᱴᱟᱜ ᱠᱚᱢᱤᱴᱤ ᱞᱮ ᱵᱷᱚᱝᱜᱚᱭᱟ᱾ ᱚᱱᱠᱟ ᱫᱚ ᱡᱮᱢᱚᱱ ᱚᱱᱟ ᱠᱚᱢᱤᱴᱤ ᱫᱚ ᱥᱟᱱᱛᱟᱲ ᱯᱟᱹᱴᱷᱩᱣᱟᱹ ᱥᱟᱶᱛᱟ ᱫᱚ ᱢᱤᱫ ᱢᱚᱛ ᱜᱮ ᱛᱟᱦᱮᱱᱟ᱾ ᱟᱨ ᱩᱱᱠᱩ ᱛᱤᱱᱟᱹᱜ ᱮᱰᱵᱷᱟᱭᱡᱟᱨᱥ ᱠᱚ ᱢᱮᱱᱟᱜ ᱠᱚᱣᱟ ᱥᱮ ᱛᱤᱱᱟᱹᱜ ᱵᱩᱫᱽᱫᱷᱤᱡᱤᱵᱤ ᱠᱚ ᱢᱮᱱᱟᱜ ᱠᱚᱣᱟ, ᱩᱱᱠᱩ ᱡᱮᱢᱚᱱ ᱢᱤᱫᱴᱮᱱ ᱠᱚᱱᱵᱷᱮᱱᱥᱚᱱ ᱠᱚ ᱦᱩᱭ ᱦᱚᱪᱚᱭ ᱟᱨ ᱚᱱᱟᱨᱮ ᱡᱚᱛᱚ ᱦᱚᱲᱟᱜ ᱢᱚᱛᱟᱢᱚᱛ ᱠᱚ ᱦᱟᱛᱟᱣᱟ ᱟᱨ ᱚᱱᱠᱟᱛᱮ ᱡᱮᱢᱚᱱ ᱱᱚᱣᱟ ᱵᱟᱹᱭᱥᱤ ᱢᱤᱫ ᱴᱷᱮᱱ ᱨᱮᱠᱚ ᱟᱹᱜᱩᱭ᱾